ᱱᱤᱭᱟᱹ ᱪᱟᱸᱫᱚ ᱨᱮᱱᱟᱜ ᱯᱟᱨᱚᱢᱮᱱ 21 ᱢᱟᱹᱦᱤᱛ ᱦᱤᱞᱳᱜ ᱡᱷᱟᱲᱠᱷᱚᱸᱰ ᱯᱚᱱᱚᱛ ᱨᱟᱡᱽᱢᱚᱦᱚᱞ ᱞᱳᱠᱥᱚᱵᱷᱟ ᱥᱟᱝᱥᱚᱫ ᱢᱟᱱᱚᱛᱟᱱ ᱵᱤᱡᱚᱭ ᱦᱟᱸᱥᱫᱟ ᱜᱳᱰᱰᱟ ᱡᱮᱞᱟ ᱵᱳᱣᱟᱲᱤᱡᱳᱨ ᱯᱨᱚᱠᱷᱚᱸᱰ ᱮᱞᱟᱠᱟ ᱨᱮᱭᱟᱜ ᱱᱮᱢᱟᱠᱚᱞᱟ ᱟᱛᱳ ᱨᱮ ᱯᱟᱨᱴᱤ ᱨᱮᱱ ᱠᱟᱹᱢᱤᱭᱟᱹ ᱥᱚᱯᱷᱟᱫ ᱟᱦᱢᱮᱫ ᱨᱮᱱ ᱠᱚᱲᱟ ᱜᱤᱫᱽᱨᱟᱹ ᱵᱟᱯᱞᱟ ᱨᱮ ᱛᱷᱩᱢ ᱪᱟᱞ ᱞᱟᱹᱜᱤᱫ ᱮ ᱥᱮᱴᱮᱨ ᱞᱮᱱᱠᱷᱟᱱ ᱠᱷᱚᱵᱚᱨᱤᱭᱟᱹ ᱠᱚ ᱜᱳᱰᱰᱟ ᱡᱮᱞᱟ ᱨᱟᱡᱽᱢᱚᱦᱚᱞ ᱮᱞᱟᱠᱟ ᱞᱟᱞᱢᱟᱴᱤᱭᱟᱹ ᱵᱳᱣᱟᱲᱤᱡᱳᱨ ᱥᱚᱲᱚᱠ ᱨᱮᱭᱟᱜ ᱵᱮᱦᱟᱞ ᱚᱵᱚᱥᱛᱟ ᱞᱟᱹᱭᱛᱮ ᱠᱚ ᱵᱟᱲᱟᱭ ᱞᱟᱹᱜᱤᱫ ᱮᱱᱟ ᱟᱨ ᱛᱤᱱᱟᱹᱜ ᱫᱤᱱ ᱱᱚᱝᱠᱟ ᱛᱟᱦᱮᱱᱟ ᱚᱱᱟ ᱦᱚᱸᱠᱚ ᱠᱩᱞᱤ ᱞᱮᱫᱮᱭᱟ᱾ ᱪᱚᱞᱚ ᱮᱱᱠᱷᱟᱱ ᱮᱢᱯᱤ ᱜᱚᱢᱠᱮ ᱪᱮᱫ ᱮ ᱢᱮᱱ ᱠᱟᱫᱟ ᱟᱸᱡᱚᱢ ᱞᱮᱜᱮ ᱵᱚᱱ᱾ खुशी ही लगता है। और दो परिवार का, कहिए, हमारे ही क्षेत्र के दो परिवार का मिलन ये आज हुआ है। और नवजोड़ी को शुभकामनाएं देंगे आने वाले जीवन के लिए। आपका दौरा सर कहाँ से कहाँ तक रहा सर? आप आए कहाँ से अभी? अब ये तो क्षेत्र का रास्ता बताने पर पूछिएगा तो वो सर, कहने का मतलब कि आने का रास्ता सर किधर सड़क का समस्या देखिए, 1.5 साल अभी लॉकडाउन का फेज रहा है, रोड बहुत सारा निकलेगा। ये ज्यादातर तुरंत के तुरंत 2 महीना में आप चाहिएगा रोड बन जाए, ऐसा नहीं होगा संभव। फिर भी ये सर, बोआरीजोर लालमटिया रास्ता जो है, रास्ता बहुत सारे सैंक्शनिंग में है, रिपेयरिंग में है, सारा काम होगा। चलिए। ᱡᱩᱫᱟᱹ ᱡᱩᱫᱟᱹ ᱫᱟᱹᱵᱤ ᱟᱛᱮᱫ ᱵᱟᱸᱠᱩᱲᱟ ᱤᱭᱩᱱᱤᱵᱷᱟᱨᱥᱤᱴᱤ ᱨᱮᱱ ᱵᱷᱟᱭᱤᱥ ᱪᱟᱱᱥᱮᱞᱚᱨ ᱥᱟᱶ ᱠᱚ ᱧᱟᱯᱟᱢ ᱮᱱᱟ West Bengal Forum for Save the Right to Santal Education ᱨᱮᱱ ᱢᱟᱲᱛᱮ ᱠᱚ᱾ ᱫᱟᱹᱵᱤ ᱠᱚ ᱢᱩᱫᱽᱨᱮ ᱛᱟᱦᱮᱸ ᱠᱟᱱᱟ, ᱱᱤᱭᱟᱹ ᱥᱮᱨᱢᱟ ᱥᱟᱱᱛᱟᱲᱤ ᱢᱤᱰᱤᱭᱟᱢ ᱛᱮ ᱵᱤᱮ ᱯᱟᱲᱦᱟᱣ ᱞᱟᱹᱜᱤᱫ 52 ᱡᱚᱱᱟ ᱯᱟᱹᱴᱷᱩᱣᱟᱹ ᱱᱤᱛ ᱦᱚᱸ ᱡᱟᱦᱟᱸᱭ ᱵᱷᱚᱨᱛᱤ ᱨᱮᱭᱟᱜ ᱫᱟᱣ ᱟᱹᱣᱨᱤ ᱠᱚ ᱧᱟᱢᱟ, ᱩᱱᱠᱩ ᱞᱚᱜᱚᱱ ᱠᱚ ᱵᱷᱚᱨᱛᱤ ᱠᱚᱢᱟ᱾ ᱫᱚᱥᱟᱨ ᱫᱚ ᱥᱟᱺᱜᱤᱧ ᱠᱷᱚᱱᱟᱜ ᱫᱤᱱᱟᱹᱢ ᱦᱮᱡ ᱥᱮᱱᱚᱜ ᱠᱟᱱ ᱥᱟᱱᱛᱟᱲᱤ ᱢᱤᱰᱤᱭᱟᱢ ᱯᱟᱹᱴᱷᱩᱣᱟᱹ ᱠᱚ ᱞᱟᱹᱜᱤᱫ ᱞᱚᱜᱚᱱ ᱦᱳᱥᱴᱮᱞ ᱛᱮᱭᱟᱨᱚᱜ ᱢᱟ᱾ ᱛᱮᱥᱟᱨ ᱫᱚ ᱥᱟᱱᱛᱟᱲᱤ ᱢᱤᱰᱤᱭᱟᱢ ᱞᱟᱹᱜᱤᱫ ᱥᱮᱯᱟᱨᱮᱴ ᱵᱤᱞᱰᱤᱝ ᱛᱮᱭᱟᱨᱚᱜ ᱢᱟ᱾ ᱯᱩᱱᱟᱜ ᱫᱚ ᱯᱩᱛᱷᱤ ᱯᱚᱛᱚᱵ ᱠᱚ ᱞᱚᱜᱚᱱ ᱪᱷᱟᱯᱟ ᱠᱟᱛᱮ ᱩᱱᱠᱩ ᱜᱤᱫᱽᱨᱟᱹ ᱛᱤᱨᱮ ᱪᱟᱞ ᱦᱩᱭᱩᱜ ᱢᱟ, ᱥᱟᱶᱛᱮ ᱯᱷᱩᱞ ᱴᱟᱭᱤᱢ ᱢᱟᱪᱮᱫ ᱠᱚ ᱵᱟᱦᱟᱞᱤᱜ ᱢᱟ᱾ ᱵᱷᱤᱥᱤ ᱥᱟᱶᱛᱮ ᱜᱟᱯᱟᱞᱢᱟᱨᱟᱣ ᱨᱮᱠᱚ ᱥᱮᱞᱮᱫ ᱞᱮᱱᱟ ᱜᱟᱶᱛᱟ ᱨᱮᱱ ᱢᱟᱲᱛᱮ ᱥᱩᱛᱨᱮᱛ ᱢᱟᱱᱚᱛᱟᱱ ᱚᱨᱩᱱ ᱠᱩᱢᱟᱨ ᱥᱚᱨᱮᱱ, ᱱᱚᱵᱤᱱ ᱵᱮᱥᱨᱟ, ᱰᱚᱠᱴᱚᱨ ᱯᱷᱚᱴᱤᱠ ᱢᱩᱨᱢᱩ, ᱜᱩᱨᱩᱫᱟᱥ ᱢᱩᱨᱢᱩ, ᱥᱚᱱᱟᱛᱚᱱ ᱥᱚᱨᱮᱱ, ᱢᱤᱴᱷᱩᱱ ᱴᱩᱰᱩ ᱥᱟᱶᱛᱮ ᱟᱨᱦᱚᱸ ᱡᱟᱹᱛᱤ ᱥᱟᱶᱛᱟ ᱫᱩᱞᱟᱹᱲᱤᱭᱟᱹ ᱠᱚ᱾ ᱪᱚᱞᱚ ᱮᱱᱠᱷᱟᱱ ᱢᱟᱲᱛᱮ ᱥᱩᱛᱨᱮᱛ ᱢᱟᱱᱚᱛᱟᱱ ᱚᱨᱩᱱ ᱠᱩᱢᱟᱨ ᱥᱚᱨᱮᱱᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱪᱮᱫ ᱠᱚᱠᱚ ᱜᱟᱞᱢᱟᱨᱟᱣ ᱮᱱᱟ᱾ ᱛᱮᱦᱮᱧ ᱜᱚᱢᱠᱮ ᱠᱚ ᱵᱟᱸᱠᱩᱲᱟ ᱤᱭᱩᱱᱤᱵᱷᱟᱨᱥᱤᱴᱤ ᱠᱮᱢᱯᱟᱥ ᱛᱮ ᱥᱮ ᱵᱟᱸᱠᱩᱲᱟ ᱤᱭᱩᱱᱤᱵᱷᱟᱨᱥᱤᱴᱤ ᱨᱮᱱ ᱡᱟᱦᱟᱸᱭ ᱵᱷᱟᱭᱤᱥ ᱪᱟᱱᱥᱮᱞᱚᱨ, ᱱᱩᱭ ᱥᱟᱶᱛᱮ West Bengal Forum for Save the Right to Santali Education ᱯᱟᱦᱴᱟ ᱠᱷᱚᱱ ᱵᱟᱸᱠᱩᱲᱟ ᱤᱭᱩᱱᱤᱵᱷᱟᱨᱥᱤᱴᱤ ᱨᱮᱱ ᱵᱷᱟᱭᱤᱥ ᱪᱟᱱᱥᱮᱞᱚᱨ ᱜᱚᱢᱠᱮ ᱥᱟᱶᱛᱮ ᱫᱩᱲᱩᱵ ᱧᱟᱯᱟᱢ ᱠᱟᱛᱮ ᱜᱟᱯᱟᱞᱢᱟᱨᱟᱣ ᱠᱚ ᱥᱮᱴᱮᱨ ᱞᱮᱱ ᱛᱟᱦᱮᱱᱟ᱾ ᱛᱚ ᱛᱮᱦᱮᱧ ᱪᱮᱫ ᱵᱟᱵᱚᱫ ᱛᱮ ᱩᱱᱤ ᱜᱚᱢᱠᱮ ᱥᱟᱶ ᱱᱩᱠᱩ ᱜᱚᱢᱠᱮ ᱠᱚᱠᱚ ᱥᱮᱴᱮᱨ ᱞᱮᱱ ᱛᱟᱦᱮᱱᱟ, ᱚᱱᱟᱜᱮ ᱠᱷᱟᱴᱚ ᱢᱟᱪᱷᱟᱛᱮ ᱟᱵᱚ ᱵᱚᱱ ᱵᱟᱰᱟᱭᱟ᱾ ᱱᱚᱰᱮ ᱥᱮᱴᱮᱨ ᱢᱮᱱᱟᱜ ᱟᱠᱟᱫ ᱠᱚᱣᱟ ᱟᱭᱢᱟ ᱜᱚᱢᱠᱮ ᱠᱚ, ᱚᱱᱟ ᱥᱟᱶᱛᱮ ᱱᱚᱰᱮ ᱥᱮᱴᱮᱨ ᱢᱮᱱᱟᱭᱟ West Bengal Forum for Save the Right to Santali Education ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱚᱨᱩᱱ ᱠᱩᱢᱟᱨ ᱥᱚᱨᱮᱱ ᱜᱚᱢᱠᱮ᱾ ᱜᱚᱢᱠᱮ, ᱛᱮᱦᱮᱧ ᱡᱮ ᱟᱯᱮ ᱱᱚᱣᱟ ᱵᱟᱸᱠᱩᱲᱟ ᱤᱭᱩᱱᱤᱵᱷᱟᱨᱥᱤᱴᱤ ᱯᱮ ᱥᱮᱴᱮᱨ ᱟᱠᱟᱱᱟ, ᱛᱚ ᱪᱮᱫ ᱵᱟᱵᱚᱫ ᱱᱚᱰᱮ ᱯᱮ ᱥᱮᱴᱮᱨ ᱞᱮᱱ ᱛᱟᱦᱮᱱᱟ? ᱦᱮᱸ, ᱡᱚᱦᱟᱨ ᱜᱮ᱾ ᱛᱮᱦᱮᱧ ᱵᱟᱸᱠᱩᱲᱟ ᱤᱭᱩᱱᱤᱵᱷᱟᱨᱥᱤᱴᱤ ᱵᱷᱟᱭᱤᱥ ᱪᱟᱱᱥᱮᱞᱚᱨ ᱴᱷᱮᱱ ᱥᱮᱴᱮᱨ ᱦᱩᱭᱱᱟ West Bengal Forum for Save the Right to Santali Education ᱯᱟᱦᱴᱟ ᱠᱷᱚᱱ ᱢᱤᱫ ᱢᱟᱲᱛᱮ ᱵᱷᱟᱭᱤᱥ ᱪᱟᱱᱥᱮᱞᱚᱨ ᱥᱟᱶ ᱜᱟᱞᱢᱟᱨᱟᱣ ᱦᱩᱭᱱᱟ ᱡᱮ ᱱᱮᱥ ᱯᱟᱨᱚᱢ ᱟᱠᱟᱱ, ᱱᱚᱜᱼᱚᱭ ᱯᱟᱨᱚᱢᱮᱱ ᱥᱮᱨᱢᱟ ᱡᱟᱦᱟᱸ HS Santali medium ᱯᱟᱹᱴᱷᱩᱣᱟᱹ ᱠᱚ ᱯᱟᱥ ᱟᱠᱟᱫ, ᱩᱱᱠᱩ 52 ᱦᱚᱲ, ᱩᱱᱠᱩ ᱯᱟᱹᱴᱷᱩᱣᱟᱹ ᱠᱚ ᱱᱤᱛ ᱦᱚᱸ ᱡᱟᱦᱟᱸᱭ ᱮᱰᱢᱤᱥᱚᱱ ᱞᱟᱹᱜᱤᱫ ᱮᱯᱞᱤᱠᱮᱥᱚᱱ ᱠᱚ ᱮᱢ ᱟᱠᱟᱫᱟ, ᱮᱯᱞᱤᱠᱮᱥᱚᱱ ᱠᱟᱛᱮ ᱨᱮᱦᱚᱸ ᱱᱤᱛᱚᱜ ᱵᱷᱚᱨᱛᱤ ᱵᱟᱝ ᱠᱚ ᱧᱟᱢ ᱫᱟᱲᱮ ᱠᱟᱣᱫᱟ ᱪᱟᱱᱥ᱾ ᱡᱮᱛᱮ ᱩᱱᱠᱩ 52 ᱦᱚᱲ ᱩᱱᱠᱩ ᱯᱟᱹᱴᱷᱩᱣᱟᱹ ᱠᱚ ᱡᱟᱦᱟᱸ ᱥᱟᱱᱛᱟᱲᱤ ᱢᱤᱰᱤᱭᱟᱢ ᱱᱚᱣᱟ ᱵᱟᱸᱠᱩᱲᱟ ᱤᱭᱩᱱᱤᱵᱷᱟᱨᱥᱤᱴᱤ ᱠᱮᱢᱯᱟᱥ ᱨᱮ ᱡᱟᱛᱮ ᱥᱟᱱᱛᱟᱲᱤ ᱢᱤᱰᱤᱭᱟᱢ ᱨᱮ ᱵᱷᱚᱨᱛᱤ ᱨᱮᱱᱟᱜ ᱪᱟᱱᱥ ᱠᱚ ᱧᱟᱢᱟ, ᱚᱱᱟ ᱵᱟᱠᱷᱨᱟ ᱛᱮ ᱜᱟᱞᱢᱟᱨᱟᱣ ᱦᱩᱭᱱᱟ᱾ ᱚᱱᱟ ᱥᱟᱶᱛᱮ ᱡᱮ ᱱᱚᱜᱼᱚᱭ ᱥᱟᱺᱜᱤᱧ ᱥᱟᱺᱜᱤᱧ ᱠᱷᱚᱱ ᱡᱟᱦᱟᱸᱭ ᱵᱟᱹᱵᱩ ᱢᱟᱹᱭ ᱯᱟᱹᱴᱷᱩᱣᱟᱹ ᱠᱚ ᱱᱚᱰᱮ ᱠᱚ ᱮᱰᱢᱤᱥᱚᱱ ᱟᱠᱟᱱ ᱥᱟᱱᱛᱟᱲᱤ ᱢᱤᱰᱤᱭᱟᱢ ᱨᱮ, ᱡᱟᱛᱮ ᱩᱱᱠᱩ ᱞᱟᱹᱜᱤᱫ ᱦᱳᱥᱴᱮᱞ ᱵᱮᱵᱚᱥᱛᱷᱟ ᱦᱩᱭᱩᱜ ᱢᱟ, ᱥᱟᱱᱛᱟᱞᱤ ᱢᱤᱰᱤᱭᱟᱢ ᱞᱟᱹᱜᱤᱫ ᱥᱮᱯᱟᱨᱮᱴ ᱵᱤᱞᱰᱤᱝ ᱵᱮᱱᱟᱜ ᱢᱟ, ᱯᱩᱛᱷᱤ ᱯᱚᱛᱚᱵ ᱠᱚ ᱥᱟᱱᱛᱟᱲᱤ ᱢᱤᱰᱤᱭᱟᱢ ᱞᱟᱹᱜᱤᱫ ᱞᱚᱜᱚᱱ ᱫᱷᱟᱨᱟᱛᱮ ᱯᱨᱤᱱᱴ ᱟᱣᱩᱴ ᱠᱟᱛᱮ ᱜᱤᱫᱽᱨᱟᱹᱣᱟᱜ ᱛᱤᱨᱮ ᱪᱟᱞᱚᱜ ᱢᱟ᱾ ᱚᱱᱟ ᱥᱟᱶᱛᱮ ᱱᱚᱜᱼᱚᱭ ᱥᱟᱱᱛᱟᱲᱤ ᱢᱤᱰᱤᱭᱟᱢ ᱞᱟᱹᱜᱤᱫ ᱡᱟᱛᱮ ᱯᱷᱩᱞ ᱴᱟᱭᱤᱢ ᱯᱨᱚᱯᱷᱮᱥᱟᱨ ᱠᱚ ᱱᱤᱭᱳᱜᱚᱜ ᱢᱟ, ᱱᱚᱣᱟ ᱵᱟᱠᱷᱨᱟᱛᱮ West Bengal Forum for Save the Right to Santali Education ᱯᱟᱦᱴᱟ ᱠᱷᱚᱱ ᱢᱟᱲᱛᱮ ᱠᱚ ᱟᱛᱮᱫ ᱵᱷᱟᱭᱤᱥ ᱪᱟᱱᱥᱮᱞᱚᱨ ᱥᱟᱶ ᱚᱲᱮ ᱚᱲᱯᱟᱛ ᱜᱟᱞᱢᱟᱨᱟᱣ ᱦᱩᱭᱱᱟ᱾ ᱱᱚᱣᱟ ᱜᱟᱞᱢᱟᱨᱟᱣ ᱨᱮ ᱵᱷᱟᱭᱤᱥ ᱪᱟᱱᱥᱮᱞᱚᱨ ᱜᱚᱢᱠᱮ ᱟᱯᱮ ᱠᱚ ᱪᱮᱫ ᱥᱟᱸᱫᱮᱥ ᱮ ᱮᱢᱟᱫ ᱯᱮᱭᱟ? ᱡᱟᱦᱟᱸ ᱫᱚ ᱱᱚᱜᱼᱚᱭ ᱱᱤᱛ ᱦᱚᱸ ᱡᱟᱦᱟᱸᱭ ᱫᱚ 52 ᱦᱚᱲ ᱯᱟᱹᱴᱷᱩᱣᱟᱹ ᱠᱚ ᱱᱤᱛ ᱦᱚᱸ ᱵᱟᱝ ᱠᱚ ᱵᱷᱚᱨᱛᱤ ᱫᱟᱲᱮ ᱠᱟᱣᱫᱟ, ᱩᱱᱠᱩ ᱡᱟᱛᱮ ᱞᱚᱜᱚᱱ ᱵᱷᱚᱨᱛᱤ ᱠᱚ ᱧᱟᱢ ᱢᱟ ᱪᱟᱱᱥ, ᱚᱱᱟ ᱞᱟᱹᱜᱤᱫ ᱢᱤᱫᱴᱟᱝ ᱞᱤᱥᱴ ᱮᱢ ᱦᱩᱭᱱᱟ᱾ ᱟᱨ ᱫᱟᱹᱵᱤ ᱥᱟᱠᱟᱢ ᱥᱟᱶᱛᱮ ᱞᱤᱥᱴ ᱮᱢ ᱦᱩᱭ ᱠᱟᱱᱟ᱾ ᱚᱱᱟ ᱞᱤᱥᱴ ᱛᱮ ᱧᱮᱞ ᱠᱟᱛᱮᱫ ᱜᱟᱯᱟ ᱠᱷᱚᱱ ᱜᱮ ᱡᱟᱛᱮ ᱩᱱᱠᱩ ᱯᱟᱹᱴᱷᱩᱣᱟᱹ ᱠᱚ ᱵᱷᱚᱨᱛᱤ ᱨᱮᱭᱟᱜ ᱯᱨᱚᱠᱨᱤᱭᱟ ᱦᱟᱛᱟᱣ ᱟᱹᱱᱤᱡᱼᱟ, ᱚᱱᱟ ᱞᱟᱹᱜᱤᱫ ᱱᱩᱭ ᱵᱷᱟᱭᱤᱥ ᱪᱟᱱᱥᱮᱞᱚᱨ ᱥᱟᱱᱛᱟᱞᱤ ᱰᱤᱯᱟᱨᱴᱢᱮᱱᱴ ᱮ ᱢᱟᱱᱮ ᱠᱟᱹᱢᱤ ᱞᱟᱹᱜᱤᱫ ᱮ ᱵᱟᱛᱞᱟᱣ ᱟᱫᱮᱭᱟᱭ ᱡᱮ ᱜᱟᱯᱟ ᱠᱷᱚᱱ ᱜᱮ ᱚᱱᱟ ᱠᱟᱹᱢᱤ ᱧᱮᱞ ᱛᱮ ᱮᱰᱢᱤᱥᱚᱱ ᱨᱮᱭᱟᱜ ᱯᱨᱚᱠᱨᱤᱭᱟ ᱮᱛᱚᱦᱚᱵ ᱢᱟᱭ᱾ ᱛᱚ ᱱᱚᱜᱼᱚᱭ ᱡᱮ ᱧᱮᱞᱚᱜ ᱠᱟᱱᱟ ᱡᱮ ᱡᱟᱦᱟᱸ ᱛᱤᱱᱟᱹᱜ ᱯᱟᱹᱴᱷᱩᱣᱟᱹ ᱠᱚ 2021 ᱥᱟᱞ ᱨᱮ HS ᱠᱚ ᱯᱟᱥ ᱠᱟᱫᱟ, ᱥᱟᱱᱟᱢ ᱠᱚᱣᱟᱜ ᱜᱮ ᱠᱞᱟᱥ ᱮᱛᱚᱦᱚᱵ ᱟᱠᱟᱱᱟ᱾ ᱛᱚ ᱥᱟᱱᱛᱟᱞᱤ ᱢᱤᱰᱤᱭᱟᱢ ᱨᱮ ᱠᱤᱪᱷᱩ ᱜᱟᱱ ᱫᱚ ᱮᱰᱢᱤᱥᱚᱱ ᱠᱟᱛᱮ ᱩᱱᱠᱩ ᱫᱚ ᱠᱞᱟᱥ ᱮᱛᱚᱦᱚᱵ ᱟᱠᱟᱱᱟ, ᱢᱮᱱᱠᱷᱟᱱ ᱡᱟᱦᱟᱸᱭ ᱠᱚ ᱱᱤᱛ ᱦᱚᱸ ᱟᱹᱣᱨᱤ ᱠᱚ ᱮᱰᱢᱤᱥᱚᱱ ᱫᱟᱲᱮᱭᱟᱜᱼᱟ, ᱱᱩᱠᱩ ᱫᱚ ᱦᱚᱭᱛᱚ ᱢᱚᱱᱮᱨᱮ ᱟᱹᱰᱤ ᱢᱟᱨᱟᱝ ᱢᱤᱫᱴᱟᱝ ᱦᱤᱸᱫᱤᱡ ᱥᱮᱴᱮᱨ ᱟᱠᱚ ᱠᱟᱱᱟ ᱡᱮ ᱱᱮᱥ ᱩᱱᱠᱩᱣᱟᱜ ᱮᱰᱢᱤᱥᱚᱱ ᱜᱟᱱᱚᱜᱼᱟ ᱥᱮ ᱵᱟᱝ, ᱥᱮ ᱱᱚᱣᱟ ᱢᱤᱰᱤᱭᱟᱢ ᱛᱮ ᱩᱱᱠᱩ ᱯᱟᱲᱦᱟᱣ ᱨᱮᱱᱟᱜ ᱦᱚᱨ ᱯᱟᱞᱮ ᱱᱚᱰᱮ ᱜᱮ ᱢᱩᱪᱟᱹᱫ ᱛᱟᱠᱚᱣᱟ, ᱱᱚᱝᱠᱟᱱ ᱢᱤᱫᱴᱟᱝ ᱟᱸᱫᱷᱟ ᱯᱟᱹᱛᱭᱟᱹᱣ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱡᱟᱦᱟᱸᱭ ᱯᱟᱹᱴᱷᱩᱣᱟᱹ ᱱᱤᱛ ᱦᱚᱸ ᱟᱹᱣᱨᱤ ᱠᱚ ᱮᱰᱢᱤᱥᱚᱱ ᱫᱟᱲᱮᱭᱟᱜ ᱫᱚ, ᱱᱩᱠᱩ ᱵᱟᱵᱚᱫ ᱛᱮ ᱟᱹᱵᱤᱱᱟᱜ ᱥᱟᱸᱫᱮᱥ ᱪᱮᱫ? ᱵᱟᱝ, ᱚᱱᱟ ᱞᱟᱹᱜᱤᱫ ᱜᱮ ᱛᱮᱦᱮᱧ ᱡᱟᱹᱨᱩᱲ ᱱᱚᱰᱮ ᱢᱤᱫᱴᱟᱝ ᱫᱟᱹᱵᱤ ᱥᱟᱠᱟᱢ ᱪᱟᱞ ᱮᱢ ᱦᱩᱭᱱᱟ ᱵᱷᱟᱭᱤᱥ ᱪᱟᱱᱥᱮᱞᱚᱨ ᱛᱤᱨᱮ, ᱞᱚᱜᱚᱱ ᱫᱷᱟᱨᱟᱛᱮ ᱡᱟᱛᱮ ᱩᱱᱠᱩ ᱮᱰᱢᱤᱥᱚᱱ ᱠᱚ ᱧᱟᱢ ᱢᱟ ᱮᱵᱚᱝ ᱯᱨᱚᱛᱛᱮᱠᱴᱤ ᱯᱟᱹᱴᱷᱩᱣᱟᱹ ᱜᱮ ᱡᱟᱛᱮ ᱟᱞᱚ ᱠᱚ ᱵᱚᱧᱪᱤᱛᱚᱜᱼᱟ ᱮᱰᱢᱤᱥᱚᱱ ᱯᱟᱦᱴᱟ ᱠᱷᱚᱱ, ᱚᱱᱟ ᱞᱟᱹᱜᱤᱫ ᱵᱷᱟᱭᱤᱥ ᱪᱟᱱᱥᱮᱞᱚᱨ ᱴᱷᱮᱱ ᱢᱮᱱ ᱦᱩᱭᱱᱟ᱾ ᱮᱵᱚᱝ ᱩᱱᱤ ᱠᱟᱛᱷᱟᱭ ᱮᱢ ᱟᱠᱟᱫᱟᱭ ᱡᱮ ᱩᱱᱠᱩ ᱯᱨᱚᱛᱛᱮᱠᱴᱤ ᱜᱤᱫᱽᱨᱟᱹ ᱜᱮ ᱡᱟᱦᱟᱸᱭ ᱱᱚᱰᱮ ᱥᱟᱱᱛᱟᱞᱤ ᱢᱤᱰᱤᱭᱟᱢ ᱨᱮ ᱵᱷᱚᱨᱛᱤᱜ ᱞᱟᱹᱜᱤᱫ ᱠᱚ ᱡᱟᱦᱟᱸᱭ ᱠᱚ ᱰᱤᱯᱨᱟᱭ ᱟᱠᱟᱱ, ᱩᱱᱠᱩ ᱡᱷᱚᱛᱚ ᱠᱚᱜᱮ ᱮᱰᱢᱤᱥᱚᱱ ᱨᱮᱭᱟᱜ ᱦᱟᱛᱟᱣ ᱠᱚ ᱦᱩᱭᱩᱜᱼᱟ, ᱱᱚᱣᱟ ᱠᱟᱛᱷᱟ ᱢᱟᱲᱛᱮ ᱠᱚ ᱥᱟᱢᱟᱝ ᱨᱮ ᱞᱟᱹᱭ ᱥᱚᱫᱚᱨ᱾ ᱛᱚ ᱱᱚᱰᱮ ᱠᱷᱚᱱ ᱵᱟᱰᱟᱭᱚᱜ ᱠᱟᱱᱟ ᱡᱟᱦᱟᱸᱭ ᱯᱟᱹᱴᱷᱩᱣᱟᱹ ᱠᱚ ᱱᱤᱛ ᱦᱚᱸ ᱟᱹᱣᱨᱤ ᱠᱚ ᱮᱰᱢᱤᱥᱚᱱ ᱫᱟᱲᱮᱭᱟᱜᱼᱟ ᱥᱮ ᱟᱹᱣᱨᱤ ᱯᱮ ᱮᱰᱢᱤᱥᱚᱱ ᱫᱟᱲᱮᱭᱟᱜᱼᱟ, ᱩᱭᱦᱟᱹᱨ ᱵᱷᱟᱵᱽᱱᱟ ᱨᱮᱱᱟᱜ ᱪᱮᱫ ᱜᱮ ᱵᱟᱹᱱᱩᱜ ᱟᱠᱟᱫᱟ᱾ ᱛᱮᱦᱮᱧ ᱱᱩᱠᱩ ᱜᱚᱢᱠᱮ ᱠᱚᱣᱟᱜ ᱢᱚᱪᱟ ᱠᱷᱚᱱ ᱡᱟᱦᱟᱸ ᱟᱸᱡᱚᱢ ᱮᱱᱟ, ᱱᱚᱰᱮ ᱠᱷᱚᱱ ᱵᱟᱰᱟᱭ ᱧᱟᱢᱚᱜ ᱠᱟᱱᱟ ᱡᱮ ᱟᱯᱮ ᱠᱚᱣᱟᱜ ᱚᱞ ᱯᱟᱲᱦᱟᱣ ᱫᱚ ᱵᱟᱝ ᱰᱩᱜᱤᱜᱼᱟ, ᱟᱯᱮ ᱫᱚ ᱡᱟᱦᱟᱸ ᱞᱮᱠᱟ ᱯᱮ ᱛᱟᱦᱮᱸ ᱠᱟᱱᱟ ᱨᱟᱱᱤᱝ, ᱚᱱᱠᱟ ᱜᱮ ᱟᱯᱮ ᱯᱮ ᱨᱟᱱᱤᱝᱚᱜᱼᱟ᱾ ᱥᱟᱶᱛᱮ ᱛᱮᱦᱮᱧ ᱡᱟᱦᱟᱸᱭ ᱠᱚ ᱟᱯᱮᱭᱟᱜ ᱧᱩᱛᱩᱢ ᱱᱚᱣᱟ ᱞᱤᱥᱴ ᱨᱮ ᱢᱮᱱᱟᱜ ᱟᱠᱟᱫ ᱫᱚ, ᱥᱟᱱᱟᱢ ᱠᱚᱜᱮ ᱟᱯᱮ ᱮᱰᱢᱤᱥᱚᱱ ᱨᱮᱱᱟᱜ ᱫᱟᱣ ᱯᱮ ᱧᱟᱢᱟ, ᱱᱚᱣᱟ ᱫᱚ ᱱᱚᱰᱮ ᱠᱷᱚᱱ ᱵᱟᱲᱟᱭᱮᱱᱟ᱾ ᱛᱟᱦᱚᱞᱮ ᱟᱯᱮ ᱡᱚᱛᱷᱟᱛ ᱚᱠᱛᱚ ᱨᱮ ᱮᱰᱢᱤᱥᱚᱱ ᱨᱮᱱᱟᱜ ᱥᱩᱡᱳᱜᱽ ᱯᱮ ᱧᱟᱢᱟ, ᱚᱱᱟ ᱞᱟᱹᱜᱤᱫ ᱛᱮ ᱟᱯᱮ ᱱᱚᱣᱟ ᱤᱭᱩᱱᱤᱵᱷᱟᱨᱥᱤᱴᱤ ᱨᱮᱱᱟᱜ ᱡᱟᱦᱟᱸ ᱣᱮᱵᱥᱟᱭᱤᱴ ᱢᱮᱱᱟᱜ ᱟᱠᱟᱫᱟ, ᱟᱯᱮ ᱫᱚ ᱞᱮᱛᱟᱲ ᱚᱸᱰᱮ ᱦᱤᱨᱤ ᱟᱹᱜᱩᱭ ᱯᱮ, ᱧᱮᱞ ᱯᱮ, ᱚᱠᱛᱚ ᱱᱟᱹᱯᱤᱛ ᱟᱯᱰᱮᱴ ᱯᱮ ᱧᱟᱢ ᱞᱮᱠᱷᱟᱱ ᱚᱠᱛᱚ ᱱᱟᱹᱯᱤᱛ ᱟᱯᱮ ᱮᱰᱢᱤᱥᱚᱱᱚᱜ ᱯᱮ᱾ ᱛᱚ ᱜᱚᱢᱠᱮ ᱠᱚ, ᱱᱚᱣᱟ ᱰᱚᱜᱚᱨ ᱮᱢ ᱠᱷᱟᱹᱛᱤᱨ ᱟᱭᱢᱟ ᱟᱭᱢᱟ ᱥᱟᱨᱦᱟᱣ᱾ ᱢᱟ ᱡᱚᱦᱟᱨ᱾ ᱡᱚᱦᱟᱨ᱾ ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱚᱯᱷᱤᱥ ᱨᱮ ᱦᱚᱞᱟ ᱟᱯᱱᱟᱨᱟᱜ ᱟᱹᱭᱫᱟᱹᱨ, ᱟᱯᱱᱟᱨ ᱨᱮᱱ ᱥᱚᱨᱠᱟᱨ, ᱟᱯᱱᱟᱨᱟᱜ ᱫᱩᱣᱟᱹᱨ ᱮᱢᱟᱱ ᱥᱚᱨᱠᱟᱨᱤ ᱠᱟᱹᱢᱤ ᱦᱚᱨᱟ ᱥᱟᱯᱲᱟᱣ ᱞᱮᱱᱟ᱾ ᱡᱟᱦᱟᱸ ᱨᱮᱫᱚ ᱥᱟᱢᱟᱡᱤᱠ ᱥᱩᱨᱚᱠᱠᱷᱟ ᱯᱮᱱᱥᱚᱱ, ᱯᱨᱚᱫᱷᱟᱱ ᱢᱚᱱᱛᱨᱤ ᱟᱵᱟᱥ ᱡᱳᱡᱚᱱᱟ, ᱛᱮᱡᱚᱥᱥᱤᱱᱤ ᱯᱚᱨᱤᱡᱳᱡᱚᱱᱟ, ᱦᱚᱲᱢᱚ ᱥᱟᱶᱟᱨ, ᱦᱩᱰᱤᱧ ᱜᱤᱫᱟᱹᱨ ᱩᱛᱱᱟᱹᱣ, ᱠᱷᱟᱹᱴᱟᱹᱭᱤᱭᱟᱹ ᱵᱤᱵᱷᱟᱜᱽ ᱮᱢᱟᱱ ᱰᱤᱯᱟᱨᱴ ᱨᱮᱭᱟᱜ ᱟᱱᱟᱴ ᱥᱚᱞᱦᱮ ᱥᱴᱚᱞ ᱛᱟᱦᱮᱸ ᱠᱟᱱᱟ᱾ ᱟᱯᱱᱟᱨᱟᱜ ᱫᱩᱠ ᱦᱚᱢᱚᱨ ᱥᱚᱨᱠᱟᱨ ᱵᱟᱲᱟᱭ ᱦᱚᱪᱚ ᱞᱟᱹᱜᱤᱫ ᱜᱮ ᱱᱚᱣᱟ ᱠᱟᱹᱢᱤᱦᱚᱨᱟ ᱫᱚ ᱥᱟᱯᱲᱟᱣ ᱞᱮᱱᱟ ᱢᱮᱱᱛᱮ ᱵᱟᱲᱟᱭ ᱠᱟᱱᱟ᱾ ᱚᱱᱟ ᱟᱠᱷᱲᱟ ᱨᱮ ᱵᱳᱨᱤᱭᱟ ᱵᱤᱫᱷᱟᱱ ᱥᱚᱵᱷᱟ ᱨᱮᱱ ᱢᱟᱨᱮᱱ ᱮᱢᱮᱞᱮ ᱛᱟᱞᱟ ᱢᱟᱨᱟᱱᱰᱤ, ᱡᱮᱞᱟ ᱯᱚᱨᱤᱥᱚᱫ ᱥᱚᱦᱮᱫ ᱵᱟᱵᱩᱞᱟᱞ ᱢᱟᱨᱟᱱᱰᱤ ᱥᱟᱶᱛᱮ ᱢᱩᱠᱷᱤᱭᱟᱹ ᱢᱟᱨᱟᱝᱢᱟᱹᱭ ᱢᱩᱨᱢᱩ ᱮᱢᱟᱱ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱚᱸᱰᱮᱱᱟᱜ ᱱᱟᱥᱮ ᱡᱷᱟᱞᱟᱠ ᱵᱚᱱ ᱧᱮᱞ ᱞᱮᱜᱮ᱾ लेकिन जब आप गए वहाँ सरकार के पास पहुँचते हैं, तब प्रत्येक जिला का आपको एक जगह प्राप्त होती है। तो आप धान खरीदने से पहले रजिस्ट्रेशन अवश्य करवाएं। हमारा एक धान की प्राप्ति के संबंध में कृषि विभाग ने एक कार्यक्रम लगाया गया है। इस कृषि विभाग के काउंटर पर जाएं और धान की प्राप्ति से संबंधित फॉर्म प्राप्त करें और सभी प्रकार की जानकारी भी प्राप्त करें। और यह कोई डिस्काउंट नहीं जाएगी। राशन जमा करते हैं, यदि हमारा जो केंद्र है, वहाँ पर आप धान आपका केंद्र में पहुँचने के बाद आपको आपके खाते में डाल दी जाएगी। अतः इस योजना का सभी किसान भाई अवश्य लाभ उठाएंगे। अधिक से अधिक संख्या में सभी प्रकार के पशु बीमार है या किसी प्रकार के रोग से ग्रसित है, तो आप पशुपालन विभाग द्वारा कैंप लगाए हैं, वहाँ पर जाएं और निःशुल्क आप सलाह ले सकते हैं और दवा भी आपके साथ ये उसका सजना भी है। यही सब आंगनबाड़ी में खिलाया।